ᱵᱚᱥ ᱠᱚᱞᱟᱝ ᱧᱮᱞ ᱵᱤᱰᱟᱹᱣ, ᱯᱟᱞᱮ ᱦᱤᱡᱩᱜ ᱜᱮᱭᱟ ᱱᱟᱦᱟᱜ, ᱚᱱᱟ ᱛᱮᱞᱟᱝ ᱪᱟᱞᱟᱜᱼᱟ᱾ ᱵᱚᱥ ᱛᱮᱞᱟᱝ ᱪᱟᱞᱟᱜᱼᱟ? ᱦᱳᱭ, ᱧᱮᱞ ᱵᱤᱰᱟᱹᱣ ᱟᱞᱟᱝ᱾ ᱵᱟᱝᱟ, ᱵᱚᱥ ᱛᱮᱫᱚ ᱞᱟᱝ ᱵᱟᱝᱟ᱾ ᱪᱚᱞᱚ ᱱᱟᱦᱟᱜ ᱱᱚᱝᱠᱟ ᱛᱮᱜᱮ᱾ ᱟᱨ ᱠᱟᱹᱴᱤᱡ ᱛᱮᱞᱟᱝ ᱪᱟᱞᱟᱣ ᱞᱮᱱᱠᱷᱟᱱ ᱜᱮᱞᱟᱝ ᱥᱮᱴᱮᱨᱚᱜᱼᱟ᱾ ᱤᱧ ᱫᱚ ᱟᱨ ᱵᱟᱹᱧ ᱛᱟᱲᱟᱢ ᱫᱟᱲᱮᱭᱟᱜᱼᱟ᱾ ᱟᱨ ᱠᱟᱹᱴᱤᱡ ᱪᱚᱞᱚ ᱱᱟᱦᱟᱜ ᱛᱟᱲᱟᱢ ᱢᱮᱥᱮ, ᱥᱮᱴᱮᱨᱚᱜᱼᱟ ᱱᱟᱦᱟᱜ ᱞᱟᱝ᱾ ᱤᱧ ᱫᱚ ᱟᱨ ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ᱾ ᱵᱚᱥ ᱫᱚ ᱵᱟᱞᱟᱝ ᱛᱟᱺᱜᱤᱭᱟ, ᱪᱚᱞᱚ ᱤᱱᱟᱹ ᱛᱮᱜᱮ᱾ ᱢᱮᱥᱮ, ᱟᱢᱨᱮᱱ ᱡᱚᱴᱟᱣ ᱠᱚ ᱥᱮ ᱵᱟᱭᱤᱠ ᱠᱚ ᱟᱹᱜᱩ ᱦᱚᱪᱚ ᱠᱚᱢ᱾ ᱵᱟᱭᱤᱠ ᱛᱮᱞᱟᱝ ᱪᱟᱞᱟᱜᱼᱟ ᱟᱫᱚ? ᱦᱳᱭ᱾ ᱭᱟ, ᱵᱟᱭᱤᱠ ᱫᱚ ᱟᱞᱮ ᱚᱲᱟᱜ ᱨᱮᱫᱚ ᱵᱟᱹᱪᱩᱜᱼᱟ᱾ ᱵᱟᱭᱤᱠ ᱦᱚᱸ ᱵᱟᱹᱪᱩᱜᱼᱟ? ᱵᱟᱝᱜᱮ᱾ ᱢᱮᱱᱠᱷᱟᱱ ᱩᱱᱤ ᱨᱟᱭᱵᱟᱨ ᱞᱟᱹᱭᱮᱫ ᱛᱟᱦᱮᱸᱫ ᱟᱢ ᱴᱷᱮᱱ ᱡᱚᱛᱚᱣᱟᱜ ᱢᱮᱱᱟᱜᱼᱟ᱾ ᱭᱟ, ᱩᱱᱤ ᱫᱚ ᱪᱮᱫ ᱠᱚᱭ ᱞᱟᱹᱭ ᱠᱮᱜᱼᱟ, ᱤᱧ ᱫᱚ ᱵᱟᱹᱧ ᱵᱟᱲᱟᱭᱟ, ᱤᱧ ᱢᱟ ᱤᱫᱤ ᱦᱚᱲᱤᱧ ᱤᱫᱤᱭᱮᱫ ᱢᱮ ᱟᱫᱚ᱾ ᱱᱤᱛᱚᱜ ᱯᱷᱳᱱ ᱢᱮ, ᱡᱟᱦᱟᱸᱭ ᱜᱮ ᱥᱟᱭᱠᱮᱞ ᱨᱮᱦᱚᱸ ᱠᱚ ᱟᱹᱜᱩᱭᱟ᱾ ᱭᱟ, ᱥᱟᱭᱠᱮᱞ ᱢᱟ ᱤᱧ ᱢᱟ ᱤᱧ᱾ ᱮᱸᱜᱟᱛᱮ, ᱤᱧ ᱵᱟᱵᱟ ᱩᱢᱮᱨ ᱠᱷᱚᱱ ᱟᱞᱮ ᱚᱲᱟᱜ ᱨᱮᱢᱟ ᱥᱟᱭᱠᱮᱞ ᱜᱮ ᱵᱟᱹᱪᱩᱜᱼᱟ᱾ ᱥᱟᱭᱠᱮᱞ ᱵᱟᱹᱪᱩᱜᱼᱟ ᱟᱯᱮ ᱚᱲᱟᱜ ᱨᱮ? ᱥᱟᱭᱠᱮᱞ ᱫᱚ ᱵᱟᱹᱪᱩᱜᱼᱟ ᱟᱞᱮ ᱚᱲᱟᱜ ᱨᱮᱫᱚ᱾ ᱢᱮᱱᱠᱷᱟᱱ ᱩᱱᱤ ᱨᱟᱭᱵᱟᱨ ᱞᱟᱹᱭ ᱛᱟᱦᱮᱸᱫ ᱛᱚ ᱟᱢ ᱴᱷᱮᱱ ᱥᱟᱭᱠᱮᱞ ᱦᱚᱸ ᱢᱮᱱᱟᱜᱼᱟ ᱪᱮᱛᱟ? ᱮ ᱡᱟᱞᱟ, ᱪᱮᱫ ᱠᱟᱭ ᱞᱟᱹᱭ ᱠᱟᱫ ᱢᱮᱭᱟ ᱛᱚᱵᱮ ᱫᱚ? ᱟᱞᱟᱝ ᱫᱚ ᱛᱟᱲᱟᱢ ᱛᱮᱜᱮ ᱞᱟᱝ ᱪᱟᱞᱟᱜᱼᱟ᱾ ᱫᱮᱥᱮ ᱯᱷᱳᱱ ᱮᱢᱟᱭ ᱢᱮ, ᱤᱧ ᱡᱟᱦᱟᱸᱭ ᱜᱤᱧ ᱯᱷᱳᱱ ᱟᱠᱚᱣᱟ᱾ ᱟᱞᱟᱝ ᱫᱚ ᱛᱟᱲᱟᱢ ᱛᱮᱜᱮ ᱞᱟᱝ ᱪᱟᱞᱟᱜᱼᱟ᱾ ᱛᱟᱲᱟᱢ ᱛᱮᱢ ᱪᱟᱞᱟᱜᱼᱟ? ᱦᱳᱭ᱾ ᱤᱧ ᱠᱚᱫᱚ ᱛᱟᱲᱟᱢ ᱠᱚᱛᱮ ᱠᱚᱫᱚ ᱵᱟᱹᱧ ᱪᱟᱞᱟᱜᱼᱟ᱾ ᱟᱫᱚ ᱛᱚᱵᱮ? ᱛᱮᱦᱮᱧ ᱤᱧᱮᱢ ᱟᱺᱜᱤᱨᱤᱧ ᱠᱟᱱᱟ, ᱡᱚᱛᱚᱣᱟᱜ ᱨᱮᱰᱤ ᱠᱟᱜ ᱠᱟᱛᱷᱟ, ᱟᱢ ᱫᱚ ᱪᱮᱫ ᱦᱚᱸ ᱵᱟᱢ ᱟᱹᱜᱩ ᱠᱟᱜᱼᱟ, ᱮᱠᱮᱱ ᱦᱚᱲ ᱞᱚᱲᱚ ᱞᱚᱲᱚᱢ ᱫᱟᱹᱲ ᱦᱮᱡ ᱟᱠᱟᱱᱟ ᱵᱟᱝ? ᱨᱮᱰᱤ ᱠᱟᱛᱷᱟ ᱫᱚ ᱴᱷᱤᱠ ᱜᱮᱭᱟ, ᱟᱫᱚ ᱨᱮᱰᱤ ᱠᱷᱚᱱ ᱚ ᱨᱮᱰᱤᱭᱮᱱᱟ, ᱟᱫᱚᱢ ᱪᱤᱠᱟᱹᱭᱟ? ᱚ ᱨᱮᱰᱤᱭᱮᱱᱟ, ᱫᱮᱥᱮ ᱯᱷᱳᱱ ᱤᱢᱟᱹᱧ ᱢᱮ, ᱤᱧ ᱯᱷᱳᱱᱟᱹᱧ ᱡᱟᱦᱟᱸ ᱨᱮᱜᱮ ᱱᱟᱦᱟᱜ ᱤᱧ ᱥᱟᱭᱠᱮᱞᱤᱧ ᱧᱟᱢᱟ ᱫᱮ᱾ ᱪᱮᱫ ᱯᱷᱳᱱ? ᱯᱷᱳᱱ ᱫᱮ, ᱢᱳᱵᱟᱭᱤᱞ ᱯᱷᱳᱱ᱾ Mobile phone? ᱦᱳᱭ᱾ ᱭᱟ, ᱛᱟᱦᱮᱱᱟ ᱛᱚᱵᱮ ᱛᱚ ᱚᱱᱟ ᱦᱚᱸᱧ ᱮᱢᱟᱢᱟ, ᱤᱧ ᱴᱷᱮᱱ ᱢᱟ ᱵᱟᱹᱪᱩᱜᱼᱟ ᱢᱳᱵᱟᱭᱤᱞ ᱯᱷᱳᱱ᱾ ᱢᱳᱵᱟᱭᱤᱞ ᱦᱚᱸ ᱵᱟᱹᱪᱩᱜ ᱛᱟᱢᱟ? ᱵᱟᱹᱪᱩᱜ᱾ ᱛᱚᱵᱮ ᱪᱮᱫ ᱢᱮᱱᱟᱜᱼᱟ ᱟᱢ ᱴᱷᱮᱱ ᱫᱚ? ᱢᱮᱱᱟᱜᱼᱟ᱾ ᱪᱮᱫ ᱢᱮᱱᱟᱜᱼᱟ? ᱟᱹᱰᱤ ᱢᱟᱨᱟᱝ ᱫᱟᱢᱟᱱ ᱡᱤᱱᱤᱥ ᱢᱮᱱᱟᱜᱼᱟ᱾ ᱤᱧ ᱵᱟᱵᱟᱭ ᱮᱢ ᱟᱠᱟᱫᱤᱧᱟ ᱚᱱᱟ 10 ᱴᱟᱠᱟ ᱯᱩᱭᱥᱟᱹ᱾ ᱯᱩᱭᱥᱟᱹ? ᱯᱩᱭᱥᱟᱹ ᱢᱮᱱᱟᱜᱼᱟ᱾ ᱢᱚᱴᱮ 10 ᱴᱟᱠᱟ? 10 ᱴᱟᱠᱟ ᱤᱧ ᱵᱟᱵᱟᱭ ᱮᱢᱟ ᱟᱠᱟᱫᱤᱧᱟ ᱯᱨᱟ᱾ ᱱᱤᱭᱟᱹ ᱛᱮᱜᱮ ᱦᱩᱭᱩᱜᱼᱟ᱾ ᱱᱤᱭᱟᱹ ᱛᱮᱫᱚ ᱪᱮᱫ ᱵᱚᱥ ᱛᱮᱢ ᱪᱟᱞᱟᱜᱼᱟ? ᱵᱟᱝᱟ, ᱛᱟᱲᱟᱢ ᱛᱮᱞᱟᱝ ᱪᱟᱞᱟᱜᱼᱟ ᱟᱞᱟᱝ ᱫᱚ᱾ ᱛᱟᱲᱟᱢ ᱛᱮ ᱚᱱᱟ 10 ᱴᱟᱠᱟ ᱛᱮᱢ ᱵᱷᱟᱲᱟᱭ ᱞᱟᱹᱜᱤᱫ? ᱦᱳᱭ, ᱵᱟᱝ, ᱦᱳᱭ, ᱦᱳᱭ, ᱚᱱᱟᱜᱮ᱾ ᱪᱮᱫ ᱦᱳᱭ ᱪᱮᱫ ᱵᱟᱝ ᱮᱢ ᱞᱟᱹᱭᱮᱜᱼᱟ? ᱡᱟᱦᱟᱱᱟᱜ ᱜᱮ ᱢᱤᱫᱴᱤᱡ ᱞᱟᱹᱭ ᱴᱷᱟᱹᱣᱠᱟᱹᱭ ᱢᱮ᱾ ᱱᱚᱜᱼᱚᱭ ᱦᱚᱭᱮᱫ ᱫᱚ, ᱱᱚᱜᱼᱚᱭ ᱠᱚᱢ ᱠᱚᱢᱮ ᱦᱚᱭᱮᱫ ᱫᱚ᱾ ᱱᱚᱣᱟ ᱦᱚᱭ ᱨᱮ ᱯᱩᱨᱟᱹ ᱟᱨᱟᱢ ᱛᱮ ᱟᱞᱟᱝ ᱚᱲᱟᱜ ᱞᱟᱝ ᱪᱟᱞᱟᱣ ᱫᱟᱲᱮᱭᱟᱜᱼᱟ᱾ ᱟᱪᱪᱷᱟ ᱦᱳ, ᱚᱱᱟ ᱠᱚᱫᱚ ᱪᱷᱟᱲᱮ ᱢᱮ᱾ ᱟᱪᱪᱷᱟ, ᱞᱟᱹᱭ ᱢᱮᱥᱮ, ᱛᱤᱱᱟᱹᱜ ᱮᱢ ᱤᱱᱠᱚᱢᱮᱜᱼᱟ ᱟᱢ? ᱤᱱᱠᱚᱢ? ᱦᱳᱭ᱾ ᱤᱱᱠᱚᱢ ᱢᱟᱱᱮ ᱫᱚ ᱪᱮᱫ? ᱤᱱᱠᱚᱢ ᱢᱟᱱᱮ ᱦᱚᱸ ᱵᱟᱢ ᱵᱟᱲᱟᱭᱟ? ᱢᱮᱱᱠᱷᱟᱱ ᱩᱱᱤ ᱨᱟᱭᱵᱟᱨᱮ ᱞᱟᱹᱭᱮᱫ ᱛᱟᱦᱮᱱ ᱪᱮᱛᱟ ᱟᱢ ᱵᱟᱦᱨᱮ ᱫᱤᱥᱚᱢ ᱠᱟᱹᱢᱤ ᱨᱮ ᱪᱮᱛᱟ 15,000 ᱠᱟᱛᱮ ᱫᱚᱨᱢᱟᱢ ᱧᱟᱢᱮᱜᱼᱟ? ᱵᱟᱦᱨᱮ ᱫᱤᱥᱚᱢ ᱠᱟᱹᱢᱤ ᱨᱮ? ᱦᱳᱭ᱾ ᱵᱟᱦᱨᱮ ᱫᱤᱥᱚᱢ ᱢᱟᱱᱮ ᱫᱚ ᱚᱠᱟ ᱥᱮᱱ? ᱚᱱᱟ ᱦᱚᱸ ᱵᱟᱢ ᱵᱟᱲᱟᱭᱟ, ᱟᱢ ᱫᱚ ᱪᱤᱞᱤ ᱵᱩᱫᱽᱫᱷᱩ? ᱟᱢ ᱯᱟᱨᱟ ᱪᱮᱱᱱᱟᱭ ᱦᱟᱭᱫᱨᱟᱵᱟᱫᱽ ᱥᱮᱫ ᱨᱮᱢ ᱠᱟᱹᱢᱤᱭᱮᱫ ᱛᱟᱦᱮᱱ ᱟᱨ 15,000 ᱠᱟᱛᱮ ᱫᱚᱨᱢᱟᱢ ᱧᱟᱢᱮᱫ ᱛᱟᱦᱮᱱ? ᱪᱮᱱᱱᱟᱭ ᱦᱟᱭᱫᱨᱟᱵᱟᱫᱽ ᱵᱟᱝ? ᱦᱳᱭ᱾ ᱚᱱᱟ ᱫᱚ ᱴᱷᱤᱠ ᱫᱚ ᱴᱷᱤᱠ ᱜᱮᱭᱟ ᱫᱚ ᱚᱵᱚᱥᱥᱚ᱾ ᱤᱧ ᱧᱮᱞ ᱫᱩᱧ ᱧᱮᱞ ᱟᱠᱟᱫ ᱜᱮᱭᱟ ᱦᱟᱭᱫᱨᱟᱵᱟᱫᱽ ᱪᱮᱱᱱᱟᱭ ᱫᱚ᱾ ᱟᱞᱮ ᱴᱚᱞᱟ ᱵᱷᱤᱰᱤᱭᱳ, ᱚᱱᱟ ᱢᱳᱵᱟᱭᱤᱞ ᱵᱷᱤᱰᱤᱭᱳ ᱠᱚᱨᱮ ᱧᱮᱞ ᱟᱠᱟᱫᱼᱟ ᱚᱱᱟ ᱠᱚᱫᱚ᱾ ᱟᱭᱳ, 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 ᱟᱭᱳ᱾ ᱪᱮᱫ ᱡᱟᱞᱟ ᱨᱮᱧ ᱡᱷᱟᱹᱞᱤᱭᱮᱱᱟ᱾ ᱛᱟᱨ ᱢᱟᱱᱮ ᱩᱱᱤ ᱨᱟᱭᱵᱟᱨ ᱫᱚ ᱡᱚᱛᱚ ᱮᱲᱮ ᱠᱟᱛᱷᱟᱭ ᱞᱟᱹᱭ ᱟᱹᱫᱤᱧᱟ, ᱡᱚᱛᱚ ᱩᱞᱴᱟᱹ ᱜᱮᱭᱟ᱾ ᱵᱟᱝᱟ, ᱡᱟᱦᱟᱸ ᱞᱮᱠᱟ ᱛᱮᱜᱮ ᱱᱩᱭ ᱴᱷᱮᱱ ᱠᱷᱚᱱᱟᱜ ᱤᱧ ᱯᱩᱪᱩᱡ ᱦᱩᱭᱟᱹᱧᱟ᱾ ᱟᱸᱡᱚᱢ ᱢᱮ, ᱫᱚ ᱟᱢ ᱫᱚ ᱨᱩᱣᱟᱹᱲ ᱢᱮ ᱟᱨ ᱤᱧ ᱱᱚᱰᱮ ᱠᱷᱚᱱ ᱜᱤᱧ ᱨᱩᱣᱟᱹᱲᱟ᱾ ᱢᱟᱱᱮ? ᱤᱧ ᱫᱚ ᱵᱟᱹᱧ ᱪᱟᱞᱟᱜᱼᱟ ᱟᱢ ᱴᱷᱮᱱ ᱫᱚ᱾ ᱯᱚᱭᱥᱟ ᱯᱚᱛᱚᱨ ᱪᱮᱫ ᱦᱚᱸ ᱵᱟᱹᱪᱩᱜ ᱛᱟᱢᱟ, ᱜᱟᱹᱰᱤ ᱢᱚᱴᱚᱨ ᱪᱮᱫ ᱦᱚᱸ ᱵᱟᱹᱪᱩᱜ ᱛᱟᱢᱟ, ᱪᱮᱫ ᱛᱮᱞᱟᱝ ᱪᱟᱞᱟᱜᱼᱟ? ᱵᱟᱹᱧ ᱪᱟᱞᱟᱣ ᱦᱚᱪᱚ ᱟᱢᱟ᱾ ᱚᱱᱠᱟ ᱠᱚᱫᱚ ᱵᱟᱝᱟ, ᱟᱲᱟᱜ ᱤᱧ ᱢᱮ ᱫᱮ ᱤᱧ ᱫᱚ᱾ ᱟᱫᱚ 10,000 ᱴᱟᱠᱟᱧ ᱞᱚᱥᱚᱜ ᱫᱚ ᱱᱟᱦᱟᱜ᱾ 10,000 ᱴᱟᱠᱟᱢ ᱞᱚᱥᱚᱜᱼᱟ? 10,000 ᱴᱟᱠᱟᱧ ᱞᱚᱥᱚᱜᱼᱟ᱾ ᱨᱟᱭᱵᱟᱨ ᱚᱞᱨᱮᱰᱤ 10,000 ᱴᱟᱠᱟᱧ ᱮᱢ ᱟᱠᱟᱫᱮᱭᱟ᱾ ᱚᱱᱟ ᱠᱷᱟᱹᱛᱤᱨ ᱜᱮ ᱥᱮ ᱱᱚᱝᱠᱟᱱ ᱪᱚᱨᱚᱠ ᱪᱤᱠᱟᱹᱲ ᱠᱟᱨᱟᱢ ᱪᱷᱟᱹᱭᱞᱟᱹ ᱠᱩᱲᱤ ᱫᱚᱭ ᱨᱟᱭᱵᱟᱨ ᱟᱠᱟᱫᱤᱧᱟ᱾ ᱱᱚᱰᱮ 10 ᱴᱟᱠᱟ ᱵᱟᱹᱪᱩᱜ ᱛᱟᱢᱟ, 10,000 ᱩᱱᱤ ᱪᱤᱠᱟᱹᱛᱮᱢ ᱮᱢᱟᱫᱮᱭᱟ? ᱩᱱᱤ ᱫᱚ ᱚᱞᱨᱮᱰᱤᱧ ᱮᱢ ᱴᱷᱤᱠ ᱟᱠᱟᱫᱮᱭᱟ᱾ ᱤᱧ ᱵᱟᱵᱟ ᱦᱟᱸᱜ ᱢᱮᱨᱚᱢ ᱟᱹᱠᱷᱨᱤᱧ ᱯᱩᱭᱥᱟᱹ ᱤᱧ ᱩᱱᱤᱧ ᱮᱢ ᱟᱠᱟᱫᱮᱭᱟ᱾ ᱟᱹᱜᱩ ᱟᱠᱟᱫᱟᱹᱧ ᱤᱧ ᱵᱟᱵᱟ ᱦᱟᱸᱜ ᱯᱩᱭᱥᱟᱹ᱾ ᱠᱩᱢᱵᱽᱲᱩ ᱟᱠᱟᱫ ᱛᱮᱢ ᱩᱱᱤ ᱤᱧ ᱵᱟᱵᱟ ᱦᱟᱸᱜ ᱯᱩᱭᱥᱟᱹ ᱠᱩᱢᱵᱽᱲᱩ ᱠᱟᱛᱮ ᱩᱱᱤ ᱨᱟᱭᱵᱟᱨᱤᱧ ᱮᱢᱟ, ᱵᱟᱹᱧ ᱟᱲᱟᱜ ᱢᱮᱭᱟ᱾ ᱟᱲᱟᱜ ᱤᱧ ᱢᱮ ᱫᱮ᱾ ᱵᱟᱹᱧ ᱟᱲᱟᱜ ᱢᱮᱭᱟ, ᱢᱚᱴᱮ ᱵᱟᱹᱧ ᱟᱲᱟᱜ ᱢᱮᱭᱟ᱾ ᱟᱲᱟᱜ ᱤᱧ ᱢᱮ, ᱵᱟᱹᱧ ᱟᱲᱟᱜ ᱢᱮ ᱜᱮᱭᱟ, ᱵᱟᱹᱧ ᱟᱲᱟᱜ ᱢᱮ ᱜᱮᱭᱟ, ᱞᱟᱹᱭᱟᱢ ᱠᱟᱹᱱᱟᱹᱧ᱾ ᱪᱮᱫ ᱵᱟᱢ ᱟᱲᱟᱜ ᱤᱧ? ᱵᱟᱹᱧ ᱟᱲᱟᱜ ᱢᱮ ᱜᱮᱭᱟ᱾ ᱤᱱᱠᱟᱢ ᱢᱟ ᱪᱮᱫ ᱦᱚᱸ ᱛᱟᱢ ᱵᱟᱝ, ᱟᱲᱟᱜ ᱤᱧ ᱢᱮ ᱫᱮ᱾ ᱵᱟᱹᱧ ᱟᱲᱟᱜ ᱢᱮ ᱜᱮᱭᱟ ᱤᱧ, ᱵᱟᱠᱷᱟᱱ ᱟᱹᱰᱤ ᱡᱳᱨᱤᱧ ᱞᱚᱥᱚᱜ ᱠᱟᱱᱟ᱾ ᱟᱹᱰᱤ ᱵᱟᱭᱤᱠ ᱵᱟᱞᱟ ᱧᱮᱞ ᱧᱟᱢ ᱟᱠᱟᱫᱮ, ᱦᱟᱯᱮ ᱢᱤᱫ ᱯᱚᱫ ᱨᱚᱯᱚᱲ ᱦᱚᱪᱚ᱾ ᱮ ᱵᱚᱭᱦᱟ, ᱦᱟᱯᱮ ᱥᱮ, ᱦᱟᱯᱮ ᱥᱮ, ᱦᱟᱯᱮ ᱥᱮ, ᱦᱟᱯᱮ ᱥᱮ, ᱦᱟᱯᱮ ᱥᱮ᱾ ᱦᱟᱯᱮ, ᱦᱟᱯᱮ᱾ ᱢᱟ, ᱢᱟ, ᱨᱚᱯᱚᱲᱟᱢ ᱢᱟ᱾ ᱚᱠᱟ ᱛᱮᱵᱤᱱ ᱪᱟᱞᱟᱜ ᱠᱟᱱᱟ? ᱦᱟᱱᱛᱮᱧ ᱥᱮᱱᱚᱜ ᱠᱟᱱᱟ, ᱟᱞᱮ ᱚᱲᱟᱜ ᱥᱮᱱ᱾ ᱚ ᱦᱚᱸ, ᱟᱯᱮ ᱚᱲᱟᱜ ᱥᱮᱱ? ᱵᱟᱡᱟᱨ ᱥᱮᱱᱤᱧ ᱥᱮᱱ ᱞᱮᱱᱟ᱾ ᱦᱚᱸ᱾ ᱚᱲᱟᱜ ᱤᱧ ᱨᱩᱣᱟᱹᱲ ᱠᱟᱱᱟ᱾ ᱚ ᱦᱚᱸ, ᱚᱲᱟᱜ ᱵᱤᱱ ᱨᱩᱣᱟᱹᱲ ᱠᱟᱱᱟ ᱵᱟᱝ? ᱦᱳᱭ᱾ ᱦᱩᱱᱟᱹᱝ ᱢᱤᱫᱴᱤᱡ ᱠᱟᱛᱷᱟᱧ ᱞᱟᱹᱭᱮᱫ ᱛᱟᱦᱮᱱᱚᱜ᱾ ᱦᱚᱸ᱾ ᱪᱮᱫ ᱠᱟᱛᱷᱟ ᱢᱟᱥᱮ? ᱟᱹᱵᱤᱱ ᱫᱚᱵᱤᱱ ᱰᱟᱺᱜᱩᱣᱟᱹ ᱜᱮᱭᱟ ᱥᱮ ᱵᱤᱱ ᱵᱟᱯᱞᱟ ᱜᱮᱭᱟ? ᱰᱟᱺᱜᱩᱣᱟᱹ ᱥᱮ ᱵᱟᱯᱞᱟ? ᱰᱟᱺᱜᱩᱣᱟᱹ ᱜᱮ᱾ ᱚ ᱦᱚᱸ᱾ ᱠᱟᱛᱷᱟ ᱫᱚ ᱛᱟᱦᱮᱸ ᱠᱟᱱᱟ ᱢᱤᱫᱴᱤᱡ ᱚᱯᱷᱟᱨ᱾ ᱚᱯᱷᱟᱨ? ᱦᱳᱭ᱾ ᱪᱮᱫ ᱚᱯᱷᱟᱨ ᱢᱟᱥᱮ? ᱢᱤᱫᱴᱤᱡ ᱵᱟᱯᱞᱟ ᱚᱯᱷᱟᱨ᱾ ᱵᱟᱯᱞᱟ ᱚᱯᱷᱟᱨ? ᱦᱳᱭ᱾ ᱚᱠᱟᱨᱮ ᱵᱟᱹᱦᱩ ᱠᱚᱠᱚ ᱧᱟᱢᱚᱜ ᱠᱟᱱᱟ? ᱦᱳᱭ, ᱦᱮᱸ᱾ ᱩᱱᱤ ᱵᱤᱱ ᱧᱮᱞᱮ ᱠᱟᱱᱟ? ᱦᱳᱭ, ᱩᱱᱤ ᱯᱟᱜᱽᱞᱟ ᱯᱟᱜᱽᱞᱟᱭ ᱧᱮᱞᱚᱜ ᱠᱟᱱᱟ᱾ ᱯᱟᱜᱽᱞᱟ ᱯᱟᱜᱽᱞᱟ ᱧᱮᱞᱚᱜ ᱠᱟᱱᱟ ᱛᱚ? ᱦᱮᱸ᱾ ᱟᱹᱞᱤᱧ ᱫᱚ ᱵᱚᱭᱦᱟ ᱟᱹᱞᱤᱧ᱾ ᱚ, ᱵᱚᱭᱦᱟ᱾ ᱦᱳᱭ᱾ ᱟᱪᱪᱷᱟ, ᱟᱪᱪᱷᱟ᱾ ᱩᱱᱤ ᱫᱚ ᱤᱧᱤᱡ ᱫᱟᱫᱟᱭ ᱦᱩᱭᱩᱜᱼᱟ᱾ ᱚ ᱦᱚᱸ᱾ ᱛᱮ ᱚᱲᱟᱜ ᱨᱮ ᱟᱭᱳ ᱵᱟᱵᱟ ᱠᱚ ᱫᱚᱢᱮ ᱠᱤᱱ ᱵᱩᱞᱩᱜᱼᱟ ᱥᱮ, ᱚ, ᱵᱩᱞᱩᱜ ᱜᱮᱭᱟ᱾ ᱵᱩᱞᱩᱜ ᱜᱮᱭᱟ ᱠᱤᱱ᱾ ᱢᱮᱱᱠᱷᱟᱱ ᱟᱹᱞᱤᱧ ᱫᱚ ᱚᱱᱟ ᱫᱚᱢᱮ ᱠᱤᱱ ᱛᱟᱯᱟᱢᱟ, ᱟᱹᱞᱤᱧ ᱫᱚᱠᱚ ᱞᱟᱜᱟ ᱚᱰᱚᱠ ᱚ, ᱚᱱᱟ ᱟᱹᱲᱤᱥ ᱛᱮ ᱟᱹᱵᱤᱱ ᱫᱚᱵᱤᱱ ᱧᱤᱨ ᱡᱚᱝᱟᱜ ᱠᱟᱱᱟ? ᱧᱤᱨ ᱡᱚᱝ ᱠᱟᱱᱟᱞᱤᱧ᱾ ᱦᱚᱸ, ᱦᱚᱸ᱾ ᱦᱳᱭ, ᱟᱫᱚ ᱞᱟᱹᱭ ᱵᱤᱱ᱾ ᱧᱤᱨ ᱟᱠᱟᱱᱟᱞᱤᱧ ᱦᱟᱸᱜ᱾ ᱦᱮᱸ᱾ ᱤᱱᱟᱹ ᱯᱚᱨᱮ ᱤᱧ ᱵᱷᱟᱹᱵᱤᱭᱮᱫ ᱟᱹᱧ ᱪᱮᱫ, ᱤᱧ ᱚᱱᱠᱟ ᱡᱟᱦᱟᱸᱭ ᱠᱚᱲᱟᱧ ᱧᱟᱢ ᱠᱚᱣᱟ, ᱦᱮᱸ᱾ ᱟᱺᱜᱤᱨ ᱠᱚᱣᱟᱧ ᱦᱩᱱᱟᱹᱝ, ᱱᱩᱭ ᱫᱚ ᱱᱚᱰᱮ ᱠᱷᱚᱱ ᱜᱮ ᱚᱲᱟᱜ ᱮ ᱨᱩᱣᱟᱹᱲ ᱮᱱᱟ᱾ ᱚ ᱦᱚᱸ, ᱚᱱᱟ ᱠᱷᱟᱹᱛᱤᱨ ᱵᱟ? ᱦᱳᱭ᱾ ᱤᱧ ᱦᱚᱸ ᱢᱚᱱᱮ ᱢᱚᱱᱮ ᱛᱮ ᱟᱹᱰᱤ ᱫᱤᱱ ᱠᱷᱚᱡ ᱠᱩᱲᱤ ᱢᱟᱧ ᱯᱟᱸᱡᱟᱭᱮᱫ ᱠᱚᱜᱮᱭᱟ ᱵᱟᱯᱞᱟᱜ ᱵᱟᱠᱷᱨᱟ᱾ ᱟᱫᱚ ᱡᱩᱫᱤ ᱵᱤᱱ ᱨᱮᱵᱮᱱ ᱠᱟᱱᱟ, ᱛᱚᱵᱮ ᱫᱚ ᱤᱧ ᱦᱚᱸ ᱠᱩᱥᱤᱭᱟᱹᱧ ᱠᱟᱱᱟ ᱵᱤᱱ ᱠᱩᱥᱤ ᱥᱮ? ᱜᱤᱧ ᱵᱩᱡᱷᱟᱹᱣᱮᱫᱼᱟ᱾ ᱟᱹᱰᱤ ᱪᱚᱨᱚᱠ ᱜᱮᱵᱤᱱ ᱧᱮᱞᱚᱜ ᱠᱟᱱ ᱫᱚ᱾ ᱤᱫᱤ ᱥᱟᱱᱟᱧ ᱠᱟᱱ ᱜᱮᱭᱟ᱾ ᱡᱟᱦᱟᱸ ᱠᱟᱛᱷᱟ ᱵᱤᱱ ᱞᱟᱹᱭᱮᱫᱼᱟ, ᱥᱟᱹᱨᱤ ᱠᱟᱛᱷᱟ ᱜᱮ? ᱦᱳᱭ, ᱥᱟᱹᱨᱤ ᱠᱟᱛᱷᱟ ᱜᱮᱞᱤᱧ ᱞᱟᱹᱭᱮᱫᱼᱟ᱾ ᱥᱟᱹᱨᱤ ᱠᱟᱛᱷᱟ ᱜᱮ? ᱦᱳᱭ᱾ ᱛᱚᱵᱮ ᱱᱤᱛ ᱜᱮᱵᱤᱱ ᱥᱮᱱ ᱩᱛᱟᱹᱨᱚᱜ ᱛᱮ? ᱦᱳᱭ, ᱱᱤᱛ ᱜᱮ ᱚᱲᱟᱜ ᱠᱷᱚᱱ ᱞᱤᱧ ᱚᱰᱚᱠ ᱠᱟᱱ ᱫᱚ᱾ ᱡᱚᱛᱚᱱᱟᱜ ᱠᱟᱹᱢᱤ ᱵᱤᱱ ᱵᱟᱰᱟᱭᱟ? ᱡᱚᱛᱚᱣᱟᱜ ᱠᱟᱹᱢᱤ ᱞᱤᱧ ᱵᱟᱰᱟᱭᱟ᱾ ᱟᱨ ᱡᱤᱞ ᱩᱛᱩ ᱠᱚᱵᱤᱱ ᱜᱟᱱ ᱫᱟᱲᱮᱭᱟᱜᱼᱟ? ᱦᱮᱸ, ᱡᱤᱞ ᱩᱛᱩ ᱠᱚᱞᱤᱧ ᱜᱟᱱ ᱫᱟᱲᱮᱭᱟᱜ ᱜᱮᱭᱟ᱾ ᱠᱷᱩᱵ ᱪᱚᱨᱚᱠ ᱵᱤᱱ ᱥᱤᱵᱤᱞ ᱦᱚᱪᱚ ᱫᱟᱲᱮᱭᱟᱜᱼᱟ? ᱥᱤᱵᱤᱞ ᱦᱚᱪᱚᱭᱟᱞᱤᱧ᱾ ᱴᱷᱤᱠ ᱜᱮᱭᱟ ᱛᱚᱵᱮ, ᱤᱧ ᱫᱩᱧ ᱨᱮᱵᱮᱱ ᱢᱤᱱᱟᱹᱧᱟ, ᱪᱟᱞᱟᱜ ᱟᱵᱤᱱ? ᱦᱮᱸ? ᱱᱤᱛ ᱜᱮᱞᱟᱝ ᱟᱺᱜᱤᱨᱚᱜᱼᱟ ᱛᱚᱵᱮ᱾ ᱦᱳᱭ, ᱪᱚᱞ ᱱᱤᱛ ᱜᱮ, ᱱᱚᱜᱼᱚᱭ ᱞᱤᱧ ᱚᱰᱚᱠ ᱦᱮᱡ ᱟᱠᱟᱱᱟ ᱯᱟᱨᱟ᱾ ᱚ, ᱪᱚᱞᱚ ᱛᱚᱵᱮ, ᱪᱚᱞᱚ, ᱪᱚᱞᱚ, ᱪᱚᱞᱚ᱾ ᱪᱚᱞᱚ, ᱩᱱᱤ ᱟᱢ ᱫᱟᱫᱟ ᱞᱟᱹᱭ ᱦᱚᱴᱚ ᱟᱭ ᱢᱮ, ᱟᱺᱜᱤᱨᱚᱜ ᱠᱟᱱᱟ᱾ ᱪᱚᱞᱚ, ᱫᱮᱡᱚᱜ ᱵᱤᱱ, ᱫᱮᱡᱚᱜ᱾ ᱦᱳᱭ, ᱟᱸᱡᱚᱢ ᱢᱮ, ᱟᱢ ᱫᱚ ᱨᱩᱣᱟᱹᱲ ᱢᱮ, ᱤᱧ ᱫᱚᱧ ᱪᱟᱞᱟᱜ ᱠᱟᱱᱟ᱾ ᱚᱠᱟᱛᱮ, ᱚᱠᱟᱛᱮ, ᱚᱠᱟᱛᱮ? ᱪᱟᱞᱟᱜ ᱠᱟᱹᱱᱟᱹᱧ ᱛᱚ᱾ ᱟᱢ ᱫᱚ ᱚᱠᱟᱛᱮᱢ ᱪᱟᱞᱟᱜ ᱠᱟᱱᱟ, ᱚᱠᱟᱛᱮ? ᱤᱧ ᱫᱚ ᱱᱩᱭ ᱥᱟᱞᱟᱜ ᱤᱧ ᱟᱺᱜᱤᱨᱚᱜ ᱠᱟᱱᱟ, ᱟᱢ ᱫᱚ ᱛᱟᱦᱮᱸ ᱠᱚᱜ ᱢᱮ᱾ ᱟᱺᱜᱤᱨᱚᱜ ᱠᱟᱱᱟᱢ? ᱦᱳᱭ᱾ ᱟᱺᱜᱤᱨᱚᱜ ᱠᱟᱱᱟᱢ? ᱭᱟ, ᱱᱩᱭ ᱫᱚ ᱟᱨᱦᱚᱸ ᱚᱠᱟᱛᱮ ᱟᱺᱜᱤᱨᱮᱱᱟ? ᱟᱺᱜᱤᱨ ᱢᱟ ᱤᱧᱤᱧ ᱟᱺᱜᱤᱨᱮ ᱠᱟᱱ ᱛᱟᱦᱮᱱ᱾ ᱥᱟᱞᱟ ᱠᱟᱛᱷᱟ ᱴᱟ ᱢᱟ ᱛᱚᱵᱮ ᱯᱩᱨᱟᱹ ᱜᱚᱲᱢᱟᱲ ᱩᱛᱟᱹᱨ ᱮᱱᱟ᱾ ᱭᱟ, 10,000 ᱩᱛᱟᱹᱨᱤᱧ ᱞᱚᱥ ᱮᱱ ᱫᱚ᱾ ᱚᱲᱟᱜ ᱠᱷᱚᱱ ᱥᱟᱞᱟ ᱤᱧᱤᱧ ᱟᱺᱜᱤᱨ ᱚᱰᱚᱠ ᱠᱮᱫᱮᱭᱟ, ᱟᱨ ᱦᱚᱨ ᱠᱷᱚᱱᱟᱜ ᱫᱚ ᱱᱟᱹᱭ ᱯᱟᱹᱨᱤ ᱟᱺᱜᱤᱨ ᱠᱮᱫᱮᱭᱟ᱾ ᱮ ᱜᱩᱸᱰᱨᱤ᱾ ᱪᱮᱫ? ᱚᱠᱟᱛᱮ ᱜᱩᱰᱨᱟᱹ ᱟᱛᱮᱫ ᱫᱚᱢ ᱥᱮᱴᱮᱨ ᱮᱱᱟ ᱱᱚᱰᱮ ᱢᱟᱥᱮ? ᱜᱩᱰᱨᱟᱹ ᱟᱛᱮᱧ ᱥᱮᱴᱮᱨ ᱟᱠᱟᱱᱟ᱾ ᱠᱟᱛᱷᱟ ᱫᱚ ᱪᱮᱫ ᱛᱟᱦᱮᱸ ᱠᱟᱱᱟ ᱥᱮ, ᱢᱮᱞᱟ ᱧᱮᱞ ᱦᱩᱱᱟᱹᱝ ᱞᱟᱝ ᱪᱟᱞᱟᱣ ᱠᱚᱜᱼᱟ᱾ ᱢᱮᱞᱟ, ᱡᱟᱛᱨᱟ ᱯᱟᱛᱟ ᱢᱮᱞᱟ ᱧᱮᱞ ᱵᱟ? ᱦᱳᱭ᱾ ᱟᱫᱚ ᱛᱮᱦᱮᱧ ᱜᱮ? ᱦᱳᱭ, ᱛᱮᱦᱮᱧ ᱜᱮ᱾ ᱢᱟᱲᱟᱝ ᱫᱷᱟᱣ ᱤᱧ ᱢᱮᱛᱟᱫ ᱢᱮᱭᱟ, ᱢᱟᱲᱟᱝ ᱫᱷᱟᱣ ᱦᱚᱸ ᱵᱟᱢ ᱤᱫᱤ ᱞᱤᱫᱤᱧᱟ, ᱱᱤᱭᱟᱹ ᱫᱷᱟᱣ ᱤᱫᱤᱭᱤᱧ ᱢᱮ᱾ ᱮ ᱜᱩᱸᱰᱨᱤ, ᱠᱟᱛᱷᱟ ᱵᱩᱡᱷᱟᱹᱜ ᱢᱮ, ᱵᱩᱡᱷᱟᱹᱣ᱾ ᱤᱧᱟᱹᱜ ᱯᱚᱨᱤᱥᱛᱷᱤᱛᱤ ᱠᱟᱹᱴᱤᱡ ᱵᱩᱡᱷᱟᱹᱜ ᱢᱮ᱾ ᱱᱚᱜᱼᱚ ᱱᱚᱣᱟ ᱟᱲᱮ ᱚᱠᱚᱭ ᱪᱚ ᱜᱩᱰᱩ ᱠᱚ ᱛᱟᱲᱟᱣ ᱠᱟᱜ ᱠᱚᱣᱟ, ᱟᱫᱚ ᱱᱚᱣᱟ ᱯᱩᱨᱟᱹ ᱠᱚ ᱵᱷᱟᱸᱜᱟᱴ ᱠᱟᱜᱼᱟ᱾ ᱟᱫᱚ ᱜᱟᱯᱟ ᱢᱮᱭᱟᱝ ᱠᱷᱚᱡ ᱫᱟᱜ ᱦᱮᱱᱟᱜᱼᱟ ᱪᱮᱛᱟ, ᱱᱤᱭᱩᱡᱽ ᱠᱚᱨᱮ ᱞᱟᱹᱭᱮᱜᱼᱟ᱾ ᱟᱫᱚ ᱫᱟᱜ ᱦᱤᱡᱩᱜ ᱠᱷᱟᱱ ᱦᱟᱸᱜ ᱡᱷᱚᱛᱚ ᱫᱟᱜ ᱞᱤᱸᱡᱤ ᱪᱟᱵᱟᱜᱼᱟ, ᱵᱩᱡᱷᱟᱹᱣ᱾ ᱱᱚᱰᱮ ᱠᱟᱹᱴᱤᱡ ᱤᱧ ᱮᱥᱮᱫᱮᱭᱟ, ᱛᱟᱨᱯᱚᱨᱮ ᱪᱟᱥᱵᱟᱥ ᱠᱚᱦᱚᱸ ᱠᱟᱹᱴᱤᱡ ᱠᱚᱨᱟᱣ ᱦᱩᱭᱩᱜᱼᱟ᱾ ᱟᱨ ᱡᱩᱫᱤ ᱟᱢ ᱢᱮᱞᱟ ᱧᱮᱞᱤᱧ ᱤᱫᱤ ᱢᱮᱭᱟ, ᱱᱚᱣᱟ ᱠᱟᱹᱢᱤ ᱠᱚ ᱟᱛᱨᱟ ᱨᱮᱜᱮ ᱥᱟᱨᱮᱡᱚᱜᱼᱟ, ᱚᱱᱟ ᱠᱷᱟᱹᱛᱤᱨ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱚᱱᱠᱟ ᱠᱚᱫᱚ ᱵᱟᱝᱟ, ᱱᱚᱣᱟ ᱫᱚ ᱵᱟᱹᱜᱤ ᱦᱚᱴᱚᱣᱟᱜ ᱢᱮ, ᱜᱟᱯᱟᱢ ᱠᱟᱹᱢᱤ ᱜᱮᱭᱟ ᱱᱟᱦᱟᱜ᱾ ᱟᱫᱚ ᱪᱮᱫ ᱱᱤᱛᱚᱜ ᱜᱮᱢ ᱥᱤ ᱛᱮ? ᱱᱤᱛ ᱫᱚ ᱵᱟᱝᱟ, ᱫᱟᱜ ᱦᱮᱡ ᱛᱟᱭᱚᱢ ᱤᱧ ᱥᱤᱭᱟ᱾ ᱦᱳᱭ, ᱟᱫᱚ ᱜᱟᱯᱟ ᱠᱚᱨᱟᱣ ᱢᱮ ᱱᱟᱦᱟᱜ ᱱᱚᱣᱟ ᱠᱟᱹᱢᱤ ᱫᱚ, ᱛᱮᱦᱮᱧ ᱫᱚ ᱪᱚ ᱢᱮᱞᱟ ᱞᱟᱝ ᱪᱟᱞᱟᱜᱼᱟ᱾ ᱟᱢ ᱫᱚ ᱚᱱᱟ ᱠᱷᱟᱹᱛᱤᱨ ᱤᱧ ᱚᱱᱟ ᱫᱩᱞᱟᱹᱲ ᱵᱟᱝ ᱥᱟᱱᱟᱧᱟ᱾ ᱫᱩᱞᱟᱹᱲᱟᱹᱧ ᱢᱮᱱᱛᱮ ᱪᱮᱫ ᱡᱷᱚᱛᱚᱱᱟᱜ ᱠᱟᱹᱢᱤ ᱨᱮᱜᱮ ᱟᱢ ᱥᱟᱞᱟᱜ ᱪᱟᱞᱟᱣ ᱦᱩᱭᱟᱹᱧᱟ? ᱟᱫᱚ ᱵᱟᱝᱟ᱾ ᱦᱮᱸ? ᱟᱫᱚ ᱵᱟᱝᱟ᱾ ᱢᱮᱞᱟ ᱫᱟᱬᱟᱱ ᱦᱚᱸ ᱵᱟᱢ ᱤᱫᱤᱭᱤᱧᱟ, ᱚᱠᱟ ᱥᱮᱱ ᱦᱚᱸ ᱵᱟᱢ ᱤᱫᱤᱭᱤᱧᱟ᱾ ᱟᱢ ᱫᱚ ᱠᱷᱟᱹᱞᱤ ᱫᱩᱞᱟᱹᱲ ᱜᱮ ᱠᱷᱚᱡᱚᱜ ᱟᱭ᱾ ᱟᱹᱣᱨᱤ ᱞᱟᱝ ᱵᱟᱯᱞᱟᱜ ᱫᱚ, ᱵᱟᱯᱞᱟ ᱠᱟᱛᱮᱱ ᱠᱷᱟᱱ ᱚᱱᱟ ᱢᱤᱫᱴᱟᱝ ᱵᱷᱮᱜᱟᱨ ᱠᱟᱛᱷᱟ᱾ ᱛᱩᱞᱩᱡ ᱥᱟᱨᱟ ᱜᱷᱟᱹᱲᱤ ᱜᱚᱴᱟ ᱪᱟᱞᱟᱜ᱾ ᱱᱤᱛᱚᱜ ᱜᱮ ᱱᱚᱝᱠᱟ ᱵᱟᱢ ᱟᱥᱮᱱᱤᱧ ᱠᱟᱱᱟ, ᱟᱨ ᱵᱟᱯᱞᱟ ᱠᱟᱛᱮ ᱫᱚ ᱪᱮᱫ? ᱵᱟᱯᱞᱟ ᱠᱟᱛᱮ ᱢᱟ ᱛᱤᱱᱟᱹᱜ ᱡᱷᱟᱢᱞᱟ ᱟᱨᱦᱚᱸ᱾ ᱡᱟᱦᱟᱱᱟᱜ ᱜᱮᱢ ᱞᱟᱹᱭ ᱠᱮᱫ, ᱤᱧ ᱫᱚ ᱵᱟᱹᱧ ᱥᱮᱱᱚᱜᱼᱟ, ᱡᱟᱦᱟᱱᱟᱜ ᱜᱮᱢ ᱞᱟᱹᱭ ᱠᱮᱫ᱾ ᱤᱧ ᱫᱚ ᱠᱟᱹᱢᱤ ᱦᱚᱪᱚᱧ ᱢᱮ, ᱵᱟᱹᱧ ᱥᱮᱱᱚᱜ ᱜᱮᱭᱟ᱾ ᱫᱩ ᱟᱨ ᱢᱤᱫ ᱫᱤᱱ ᱧᱮᱞ ᱦᱩᱭᱩᱜᱼᱟ ᱡᱟᱦᱟᱸ ᱛᱤᱥ ᱜᱮ᱾ ᱵᱟᱢ ᱤᱫᱤᱭᱤᱧ ᱜᱮᱭᱟ ᱛᱚ? ᱫᱩ, ᱫᱩ, ᱤᱧ ᱫᱚ ᱵᱟᱹᱧ ᱥᱮᱱᱚᱜ ᱜᱮᱭᱟ᱾ ᱪᱮᱫ ᱟᱢ ᱥᱟᱞᱟᱜ ᱠᱚᱫᱚ ᱵᱟᱭ ᱜᱟᱱᱚᱜᱼᱟ᱾ ᱩᱱᱤ ᱞᱮᱯᱢᱟ ᱵᱟᱭ ᱨᱮᱵᱮᱱ ᱞᱮᱱᱟ᱾ ᱢᱚᱠᱨᱟ ᱨᱮᱦᱚᱸᱧ ᱠᱷᱚᱵᱚᱨᱟᱭᱟ, ᱪᱮᱫᱟᱜ ᱥᱮ ᱢᱚᱠᱨᱟ ᱫᱚ ᱵᱚᱠᱨᱟ ᱱᱚᱢᱵᱚᱨ 2 ᱠᱟᱱᱟᱭ᱾ ᱦᱚᱸ᱾ ᱛᱤᱱᱟᱹᱜ ᱮᱢ ᱵᱤᱞᱚᱢ ᱮᱱ ᱫᱚ? ᱟᱨᱮ, ᱵᱤᱞᱚᱢ, ᱦᱤᱡᱩᱜ ᱦᱤᱡᱩᱜ ᱛᱮᱜᱤᱧ ᱵᱤᱞᱚᱢ ᱮᱱᱟ᱾ ᱚᱱᱟ ᱠᱚᱫᱚ ᱡᱟᱦᱟᱸ ᱟᱠᱟᱱ ᱜᱮ᱾ ᱛᱤᱨᱮᱢ ᱦᱮᱡ ᱟᱠᱟᱱ ᱛᱮ? ᱮᱱᱟᱱ ᱨᱤᱧ ᱦᱮᱡ ᱟᱠᱟᱱᱟ, ᱟᱢᱜᱤᱧ ᱛᱟᱺᱜᱤ ᱟᱠᱟᱫ ᱢᱮ ᱛᱟᱦᱮᱱᱟ ᱫᱚ᱾ ᱟᱫᱚ ᱚᱱᱠᱟ ᱪᱮᱫ ᱩᱱᱟᱹᱜ ᱫᱚᱨᱠᱟᱨᱤᱧ ᱯᱟᱲᱟᱣᱮᱱᱟ, ᱞᱟᱹᱭ ᱢᱮᱥᱮ? ᱟᱢ ᱠᱷᱚᱵᱚᱨᱮᱢ ᱞᱟᱹᱭ ᱵᱷᱮᱡᱟ ᱟᱠᱟᱫ ᱫᱚ᱾ ᱫᱚᱨᱠᱟᱨ ᱫᱚ ᱱᱚᱣᱟ ᱠᱟᱱᱟ, ᱛᱮᱦᱮᱧ ᱢᱮᱞᱟ ᱦᱩᱭᱩᱜ ᱠᱟᱱ ᱫᱚ, ᱵᱟᱰᱟᱭ ᱠᱮᱫᱟᱢ? ᱢᱮᱞᱟ? ᱦᱳᱭ᱾ ᱦᱚᱸ, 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 ᱦᱚᱸ᱾ ᱚᱸᱰᱮ ᱦᱩᱱᱟᱹᱝ ᱞᱟᱝ ᱪᱟᱞᱟᱣ ᱧᱚᱜ ᱠᱚᱜᱼᱟ᱾ ᱦᱚᱸ, ᱢᱮᱞᱟ ᱞᱟᱝ ᱪᱟᱞᱟᱜᱼᱟ ᱵᱟᱝ? ᱦᱳᱭ᱾ ᱴᱷᱤᱠ ᱜᱮᱭᱟ, ᱢᱮᱞᱟ ᱞᱟᱝ ᱪᱟᱞᱟᱜᱼᱟ ᱫᱚ᱾ ᱤᱧ ᱡᱩᱫᱤ ᱢᱮᱞᱟ ᱟᱢᱤᱧ ᱤᱫᱤ ᱢᱮᱭᱟ, ᱪᱮᱫ ᱤᱧ ᱫᱩᱧ ᱧᱟᱢᱟ, ᱞᱟᱹᱭ ᱢᱮᱥᱮ? ᱪᱮᱫ ᱮᱢ ᱧᱟᱢᱟ? ᱪᱟᱞᱟᱜ ᱟᱞᱟᱝ, ᱟᱨ ᱞᱟᱝ ᱨᱩᱣᱟᱹᱲ ᱦᱤᱡᱩᱜᱼᱟ᱾ ᱚᱱᱠᱟ ᱫᱚ ᱵᱟᱝ᱾ ᱟᱫᱚ? ᱡᱩᱫᱤ ᱟᱢ ᱟᱯᱮ ᱚᱲᱟᱜ ᱯᱷᱳᱱ ᱠᱟᱛᱮ ᱞᱟᱹᱭᱟᱠᱚ ᱢᱮ, ᱛᱮᱦᱮᱧ ᱫᱚ ᱢᱮᱞᱟ ᱧᱮᱞ ᱞᱟᱝ ᱪᱟᱞᱟᱜ ᱠᱟᱱᱟ ᱫᱚ ᱟᱞᱚᱢ ᱞᱟᱹᱭᱟ, ᱛᱮᱦᱮᱧ ᱫᱚ ᱢᱮᱞᱟ ᱦᱩᱭᱩᱜ ᱠᱟᱱᱟᱢ ᱪᱟᱞᱟᱜ ᱠᱟᱱᱟ, ᱟᱨ ᱚᱸᱰᱮ ᱡᱟᱛᱨᱟ ᱦᱩᱭᱩᱜ ᱠᱟᱱ ᱫᱚ, ᱦᱳᱭ, ᱡᱟᱛᱨᱟᱢ ᱧᱮᱞᱟ ᱱᱟᱦᱟᱜ ᱢᱮᱱᱛᱮ ᱞᱟᱹᱭᱟᱠᱚ ᱢᱮ᱾ ᱚᱲᱟᱜ ᱨᱮ ᱚᱱᱠᱟᱧ ᱞᱟᱹᱭᱟ? ᱦᱚᱸ, ᱚᱱᱠᱟ ᱞᱟᱹᱭᱟᱠᱚ ᱢᱮ, ᱮᱱᱠᱷᱟᱱ ᱫᱚ ᱤᱫᱤ ᱢᱤᱭᱟᱹᱧ, ᱟᱨ ᱵᱟᱝᱠᱷᱟᱱ ᱫᱚ ᱪᱮᱫ ᱫᱚᱨᱠᱟᱨᱚᱜ ᱠᱟᱱᱟ ᱢᱟᱥᱮ? ᱦᱳᱭ ᱛᱚᱵᱮ, ᱞᱟᱹᱭᱟᱠᱚᱣᱟᱹᱧ ᱚᱱᱠᱟ᱾ ᱞᱟᱹᱭᱟᱠᱚᱢ ᱥᱮ? ᱦᱚᱸ᱾ ᱛᱚᱵᱮ ᱴᱷᱤᱠ ᱜᱮᱭᱟ, ᱫᱮᱞᱟ ᱦᱤᱡᱩᱜ ᱢᱮ᱾ ᱦᱟᱯᱮ, ᱦᱟᱯᱮ, ᱛᱤᱸᱜᱩ ᱞᱮᱢ, ᱛᱤᱸᱜᱩ ᱞᱮᱢ, ᱱᱚᱰᱮ ᱛᱤᱸᱜᱩ ᱞᱮᱢ, ᱱᱚᱰᱮ ᱛᱤᱸᱜᱩ ᱞᱮᱢ, ᱱᱚᱰᱮ ᱛᱤᱸᱜᱩ ᱞᱮᱢ᱾ ᱚᱠᱟ ᱛᱮᱵᱤᱱ ᱪᱟᱞᱟᱜ ᱠᱟᱱᱟ? ᱢᱮᱞᱟ ᱧᱮᱞ᱾ ᱢᱮᱞᱟ ᱧᱮᱞ? ᱟᱢ ᱪᱟᱞᱟᱜ ᱟᱢ? ᱟᱢᱤᱧ ᱢᱮᱛᱟᱫ ᱢᱮᱭᱟ, ᱵᱟᱢ ᱤᱫᱤ ᱞᱤᱫᱤᱧᱟ᱾ ᱟᱢ ᱜᱩᱸᱰᱨᱤ ᱫᱚ ᱤᱧᱤᱧ ᱢᱟᱱᱟ ᱠᱮᱫ ᱢᱮᱠᱷᱟᱱ ᱟᱢ ᱫᱚ ᱱᱟᱹᱭᱮᱢ ᱦᱚᱦᱚ ᱟᱫᱮᱛᱮᱢ ᱩᱴᱷᱟᱹᱣ ᱜᱚᱫᱚᱜ ᱠᱟᱱᱟ ᱵᱟᱝ? ᱟᱫᱚ ᱪᱮᱫ ᱟᱢ ᱵᱟᱢ ᱵᱟᱲᱟᱭᱟ ᱤᱧ ᱛᱤᱱᱟᱹᱝ ᱢᱮᱞᱟ ᱧᱮᱞ ᱞᱟᱹᱜᱤᱫ ᱤᱧ ᱵᱩᱴᱩᱧ ᱵᱩᱴᱩᱧᱚᱜ ᱠᱟᱱᱟ, ᱟᱢ ᱥᱮ ᱤᱫᱤ ᱞᱮᱭᱟ ᱵᱟᱢ ᱵᱩᱴᱩᱧ ᱵᱩᱴᱩᱧ ᱮᱱᱟ ᱢᱮᱱᱛᱮ ᱟᱫᱚ ᱢᱟᱱᱮ ᱢᱤᱫ ᱦᱚᱲᱮ ᱢᱟᱱᱟ ᱢᱮᱭᱟ ᱢᱮᱱᱛᱮ ᱥᱟᱸᱜᱮ ᱥᱟᱝ ᱟᱨ ᱢᱤᱫ ᱦᱚᱲᱮᱢ ᱥᱟᱵᱮᱭᱟ᱾ ᱦᱮᱸ? ᱟᱫᱚ ᱵᱟᱝᱟ᱾ ᱟᱢ ᱫᱚᱢ ᱱᱚᱝᱠᱟᱱᱟ ᱜᱤᱫᱽᱨᱟᱹ ᱠᱷᱚᱡ ᱜᱮ᱾ ᱤᱧ ᱫᱚ ᱜᱤᱫᱽᱨᱟᱹ ᱠᱷᱚᱱ ᱜᱮ᱾ ᱭᱟ, ᱟᱹᱞᱤᱧ ᱢᱮᱞᱟ ᱞᱤᱧ ᱪᱟᱞᱟᱜ ᱞᱟᱹᱜᱤᱫ, ᱟᱢ ᱫᱚ ᱪᱮᱫᱟᱜ ᱢᱟᱥᱮ ᱛᱟᱞᱟᱨᱮ ᱥᱚᱸᱰᱷᱚᱢ ᱯᱩᱨᱟᱹᱣᱮᱱᱟ? ᱥᱚᱸᱰᱷᱚ? ᱥᱚᱸᱰᱷᱚ ᱵᱟᱝ, ᱥᱚᱸᱰᱷᱚ ᱪᱮᱫ ᱠᱚ ᱪᱤᱠᱟᱹᱭᱟ ᱢᱟᱥᱮ? ᱪᱮᱫ ᱠᱚ ᱪᱤᱠᱟᱹᱭᱟ ᱢᱟᱥᱮ? ᱦᱩᱴᱤᱡ ᱟᱠᱚ, ᱦᱩᱴᱤᱡ ᱟᱠᱚ ᱥᱚᱸᱰᱷᱚ, ᱱᱚᱜᱼᱚᱭ ᱛᱤᱧ ᱫᱮᱨᱮᱧ᱾ ᱦᱩᱴᱤᱡ ᱜᱚᱫ ᱠᱚᱢᱟᱹᱧ ᱱᱚᱝᱠᱟ ᱛᱮ, ᱜᱟᱹᱰᱤ ᱢᱮᱥᱟ ᱦᱟᱱᱛᱮᱢ ᱯᱟᱹᱴ᱾ ᱪᱮᱫ ᱜᱟᱹᱰᱤ ᱦᱮᱱᱟᱜ ᱛᱟᱢ ᱛᱮ ᱟᱹᱰᱤ ᱫᱟᱢᱮᱢ ᱫᱮᱠᱷᱟᱜ ᱠᱟᱱᱟ ᱵᱟᱝ? ᱫᱟᱢ ᱫᱚ ᱵᱟᱝᱟ, ᱢᱤᱫᱴᱮᱱ ᱠᱩᱲᱤ ᱢᱮᱛᱟᱫᱤᱧᱟ, ᱢᱮᱞᱟ ᱞᱤᱧ ᱪᱟᱞᱟᱜᱼᱟ, ᱟᱢ ᱫᱚ ᱚᱸᱰᱮ ᱢᱟᱜ ᱱᱟᱨ ᱵᱟᱲᱟᱭ ᱜᱤᱭᱟᱹᱧ, ᱵᱟᱲᱟᱭ ᱜᱤᱭᱟᱹᱧ, ᱟᱢ ᱢᱤᱫᱴᱮᱱ ᱠᱤᱥᱟᱹᱬ ᱦᱚᱯᱚᱱ ᱠᱟᱱᱟᱢ, ᱱᱚᱣᱟᱧ ᱵᱟᱲᱟᱭ ᱜᱮᱭᱟ᱾ ᱟᱯᱮᱭᱟᱜ ᱴᱟᱠᱟ ᱯᱩᱭᱥᱟᱹ ᱟᱹᱰᱤ ᱜᱟᱱ ᱦᱮᱱᱟᱜᱼᱟ᱾ ᱚᱱᱟ ᱢᱮᱱᱛᱮ ᱪᱮᱫ ᱟᱢ ᱫᱚ ᱱᱩᱭ ᱨᱮᱸᱜᱮᱡ ᱦᱚᱲ ᱢᱟᱱᱟ ᱠᱮᱫ ᱢᱮᱭᱟ ᱢᱮᱱᱛᱮ ᱥᱟᱸᱜᱮ ᱥᱟᱝ ᱠᱤᱥᱟᱹᱬ ᱦᱚᱲᱮᱢ ᱥᱟᱵᱮᱭᱟ? ᱦᱮᱸ? ᱤᱧ ᱢᱤᱫᱴᱮᱱ ᱮᱴᱠᱮᱴᱚᱬᱮ ᱨᱤᱧ ᱯᱟᱲᱟᱣ ᱟᱠᱟᱱᱟ᱾ ᱵᱟᱹᱫᱽ ᱨᱮ ᱚᱱᱟ ᱠᱟᱹᱴᱤᱡ ᱤᱧ ᱥᱟᱡᱟᱣ ᱧᱚᱜᱮᱫ ᱛᱤᱧᱟ ᱚᱱᱟ ᱟᱲᱮ ᱠᱚ᱾ ᱮᱴᱟᱜ ᱫᱤᱱ ᱨᱮᱢᱟ ᱤᱧᱤᱧ ᱜᱚᱲᱚ ᱠᱟᱜ ᱢᱮᱭᱟ ᱥᱮ, ᱚᱱᱟ ᱢᱮᱱᱛᱮ ᱤᱧ ᱜᱩᱸᱰᱨᱤ, ᱫᱩᱲᱩᱵ ᱢᱮ, ᱫᱮᱞᱟ ᱞᱟᱝ ᱪᱟᱞᱟᱜᱼᱟ ᱞᱚᱜᱚᱱᱚᱜ᱾ ᱤᱧᱤᱧ ᱢᱟᱱᱟ ᱢᱮᱭᱟ ᱢᱮᱱᱛᱮ ᱥᱟᱸᱜᱮ ᱥᱟᱸᱜᱮ ᱢᱤᱫᱴᱮᱱ, ᱦᱟᱯᱮ, ᱦᱟᱯᱮ, ᱟᱞᱚᱢ ᱥᱮᱱᱚᱜᱼᱟ, ᱵᱟᱠᱷᱟᱡ ᱴᱷᱤᱠ ᱱᱚᱣᱟ ᱜᱟᱹᱰᱤ ᱠᱚᱧ ᱫᱟᱞ ᱪᱚᱠᱲᱮ ᱤᱫᱤᱭᱟ᱾ ᱭᱟ, ᱩᱱᱟᱹᱜ ᱫᱟᱢ ᱨᱮᱱᱟᱜ ᱜᱟᱹᱰᱤ ᱛᱤᱧ, ᱱᱚᱣᱟ ᱟᱢᱮᱢ ᱫᱟᱞ ᱪᱚᱠᱲᱮ ᱞᱟᱹᱜᱤᱫ ᱵᱟᱝ ᱥᱮ? ᱟᱢ ᱯᱷᱟᱭᱱᱟᱞ ᱤᱧᱟᱹᱜ ᱨᱮᱠᱚᱨᱰ ᱵᱟᱢ ᱟᱸᱡᱚᱢ ᱠᱟᱜᱼᱟ? ᱟᱢᱟᱜ ᱨᱮᱠᱚᱨᱰ? ᱛᱤᱱᱟᱹᱜ ᱴᱤ ᱥᱤᱢᱤᱧ ᱯᱟᱴᱨᱟ ᱠᱟᱜ ᱠᱚᱣᱟ, ᱛᱤᱱᱟᱹᱜ ᱴᱤ ᱦᱟᱹᱠᱩᱧ ᱜᱚᱡ ᱠᱟᱜ ᱠᱚᱣᱟ, ᱛᱤᱱᱟᱹᱜ ᱴᱤ ᱡᱟᱹᱢᱵᱽᱲᱩ ᱵᱤᱧᱤᱧ ᱞᱤᱸᱵᱩᱫ ᱜᱚᱡ ᱠᱟᱜ ᱠᱚᱣᱟ, ᱟᱨ ᱵᱟᱝ ᱛᱤᱱᱟᱹᱜ ᱴᱤ ᱢᱮᱨᱚᱢ ᱵᱚᱫᱟ ᱠᱚᱧ ᱡᱟᱸᱵᱮ ᱠᱟᱜ ᱠᱚᱣᱟ, ᱚᱱᱟᱢ ᱵᱟᱲᱟᱭᱟ? ᱚᱱᱟ ᱨᱮᱠᱚᱨᱰᱮᱢ ᱵᱟᱲᱟᱭᱟ? ᱱᱚᱜᱼᱚᱭ ᱱᱚᱣᱟ ᱠᱩᱰᱤ ᱛᱮ ᱱᱤᱛᱚᱜ ᱜᱮᱞᱟᱝ ᱢᱟᱜ ᱟᱢᱟ ᱡᱩᱫᱤ ᱛᱟᱞᱟ ᱫᱮᱭᱟ ᱨᱮ ᱵᱟᱨ ᱯᱷᱟᱲᱮ ᱩᱛᱟᱹᱨᱚᱜ ᱟᱢ, ᱵᱩᱡᱷᱟᱹᱣ? ᱚᱠᱟ ᱞᱮᱠᱟᱢ ᱢᱚᱱᱮ? ᱩᱴᱷᱟᱹᱣ ᱢᱮ᱾ ᱭᱟ, ᱱᱩᱭ ᱫᱚᱧ ᱤᱫᱤ ᱛᱚᱨᱟᱭᱟ᱾ ᱵᱟᱝᱟ, ᱱᱩᱭ ᱤᱫᱤ ᱵᱟᱝ᱾ ᱟᱢ ᱢᱟ ᱵᱟᱢ ᱪᱟᱞᱟᱜ ᱠᱟᱱᱟ᱾ ᱤᱫᱤ ᱵᱟᱝ ᱦᱩᱭᱩᱜᱼᱟ ᱱᱚᱰᱮ᱾ ᱩᱴᱷᱟᱹᱣ ᱢᱮ ᱫᱚ᱾ ᱵᱟᱢ ᱤᱫᱤ ᱦᱚᱪᱚᱧ ᱜᱮᱭᱟ? ᱱᱤᱛ ᱵᱟᱝ, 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 ᱜᱟᱹᱰᱤ ᱠᱚ ᱜᱟᱹᱰᱤᱧ ᱫᱟᱞ ᱪᱚᱠᱲᱮ ᱤᱧ ᱪᱟᱞᱟᱜ, ᱤᱧ ᱪᱟᱞᱟᱜ, ᱟᱢ ᱤᱧ ᱫᱚᱨᱠᱟᱨ ᱵᱟᱝ᱾ No, no, no. ᱪᱮᱫᱟᱜ ᱟᱢ ᱫᱚ ᱩᱱᱤ ᱫᱚᱢ ᱢᱟᱱᱟ ᱠᱮᱫᱮᱭᱟ ᱢᱟᱥᱮ? ᱥᱮᱴᱮᱨ ᱠᱚᱣᱟᱧ ᱦᱩᱱᱟᱹᱝ ᱱᱮᱛᱮ᱾ ᱪᱮᱫᱟᱜ ᱤᱧ ᱢᱟᱱᱟ ᱠᱮᱫᱮᱭᱟ? ᱵᱟᱢ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱤᱧ ᱢᱟᱱᱟ ᱠᱮᱫᱮᱭᱟ? ᱟᱢ ᱡᱷᱟᱹᱞᱠᱤ, ᱟᱢ ᱢᱟᱲᱟᱝ ᱞᱟᱹᱭ ᱢᱮ ᱪᱮ, ᱟᱢ ᱜᱩᱸᱰᱨᱤ ᱛᱤᱱᱟᱹᱜ ᱤᱧ ᱠᱩᱥᱤᱭᱟᱜ ᱢᱮ ᱛᱟᱦᱮᱸᱫ, ᱛᱤᱱᱟᱹᱜ ᱱᱚᱣᱟ ᱵᱷᱤᱛᱤᱨ ᱨᱮ ᱛᱤᱱᱟᱹᱜ ᱢᱟᱨᱟᱝ ᱡᱟᱭᱜᱟᱧ ᱮᱢᱟᱜ ᱢᱮ ᱛᱟᱦᱮᱸᱫ, ᱢᱩᱪᱟᱹᱫ ᱨᱮ ᱟᱢ ᱫᱚ ᱱᱚᱣᱟ ᱰᱚᱵᱚᱞ ᱥᱤᱢ ᱤᱭᱩᱡᱽ ᱫᱚ ᱛᱤᱥ ᱠᱷᱚᱱᱮᱢ ᱪᱮᱫ ᱠᱮᱫᱟ? ᱛᱤᱥ ᱠᱷᱚᱱ ᱟᱨᱤᱧ ᱪᱮᱫᱟ? ᱟᱢ ᱢᱟᱧ ᱢᱮᱛᱟᱜ ᱢᱮᱭᱟ ᱪᱚᱞᱚ ᱤᱫᱤᱧ ᱢᱟ, ᱵᱟᱢ ᱤᱫᱤ ᱞᱤᱫᱤᱧᱟ᱾ ᱦᱮᱸ᱾ ᱤᱧ ᱛᱤᱱᱟᱹᱜ ᱚᱱᱟ ᱧᱮᱞ ᱥᱟᱱᱟᱧ ᱠᱟᱱ ᱛᱟᱦᱮᱱᱟ, ᱚᱱᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱢᱟ ᱤᱧᱟᱹᱜ ᱢᱚᱱᱮ ᱠᱟᱛᱷᱟ ᱜᱮ ᱵᱟᱢ ᱵᱩᱡᱷᱟᱹᱣᱟ, ᱟᱨ ᱪᱮᱫ ᱟᱢ ᱫᱚᱢ ᱪᱤᱠᱟᱹᱭᱟ ᱢᱟ ᱞᱟᱹᱭ ᱢᱮ? ᱚᱱᱟ ᱠᱷᱟᱹᱛᱤᱨ ᱥᱟᱸᱜᱮ ᱥᱟᱝ ᱥᱤᱢᱮᱢ ᱵᱚᱫᱚᱞ ᱜᱚᱫ᱾ ᱟᱫᱚ ᱵᱟᱹᱧ ᱵᱚᱫᱚᱞᱟ᱾ ᱚᱱᱮ ᱚᱱᱟ ᱠᱷᱟᱹᱛᱤᱨ ᱥᱟᱸᱜᱮ ᱥᱟᱝᱮᱢ ᱵᱚᱫᱚᱞ ᱠᱮᱜᱼᱟ ᱛᱚ? ᱴᱷᱤᱠ ᱜᱮᱭᱟ, ᱴᱷᱤᱠ ᱜᱮᱭᱟ, ᱵᱚᱫᱚᱞ ᱠᱮᱜ ᱟᱹᱧ, ᱵᱩᱡᱷᱟᱹᱣ ᱠᱮᱜᱼᱟ, ᱴᱷᱤᱠ ᱜᱮᱭᱟ᱾ ᱢᱮᱱᱠᱷᱟᱱ ᱱᱩᱭ ᱦᱚᱲ ᱛᱤᱱᱟᱹᱜ ᱮ ᱵᱮᱥᱟᱭ, ᱩᱱᱟᱹᱜ ᱮ ᱠᱷᱟᱨᱟᱯᱟᱭ ᱢᱮᱱᱛᱮ ᱟᱢ ᱫᱚ ᱟᱹᱣᱨᱤᱢ ᱵᱟᱲᱟᱭᱟ᱾ ᱟᱢᱮᱢ ᱵᱟᱲᱟᱭᱟ ᱚᱱᱟ ᱠᱟᱛᱷᱟ? ᱟᱢᱮᱢ ᱵᱟᱲᱟᱭᱟ ᱠᱤ ᱚᱱᱟ ᱠᱟᱛᱷᱟ, ᱤᱧ ᱛᱤᱱᱟᱹᱜ ᱤᱧ ᱵᱟᱹᱲᱤᱡᱼᱟ ᱢᱮᱱᱛᱮ? ᱦᱮᱸ? ᱢᱤᱫᱴᱟᱝ ᱠᱚᱲᱟ ᱦᱚᱲ ᱥᱟᱞᱟᱜ ᱟᱢ ᱡᱮ ᱱᱚᱜᱼᱚᱭ ᱡᱮᱢ ᱠᱷᱮᱞᱮᱜᱼᱟ, ᱱᱚᱜᱼᱚᱭ ᱡᱮ ᱠᱚᱵᱟᱰᱤ ᱠᱚᱵᱟᱰᱤᱢ ᱠᱷᱮᱞᱮᱜᱼᱟ, ᱪᱮᱫ ᱠᱩᱥᱤᱢ ᱵᱩᱡᱷᱟᱹᱣᱟ? ᱟᱢ ᱤᱧ ᱢᱚᱱᱮ ᱮᱢ ᱠᱟᱛᱮᱫ ᱤᱧ ᱢᱤᱫᱴᱟᱝ, ᱤᱧ ᱥᱟᱢᱱᱟ ᱨᱮ, ᱤᱧᱟᱹᱜ ᱢᱟᱲᱟᱝ ᱨᱮ ᱟᱨ ᱢᱤᱫ ᱦᱚᱲ ᱥᱟᱞᱟᱜ ᱮᱴᱟᱜ ᱥᱮᱱᱮᱢ ᱩᱴᱷᱟᱹᱜ ᱠᱟᱱᱟ, ᱤᱧ ᱪᱮᱫ ᱵᱮᱥᱤᱧ ᱵᱩᱡᱷᱟᱹᱣᱮᱫᱼᱟ? ᱦᱮᱸ? ᱤᱧ ᱪᱮᱫ ᱟᱢ ᱯᱟᱹᱪᱷᱞᱟᱹ ᱨᱮ ᱯᱩᱭᱥᱟᱹ ᱵᱟᱹᱧ ᱠᱷᱚᱨᱪᱚ ᱠᱟᱜᱼᱟ? ᱯᱟᱱᱤᱧ ᱠᱤᱨᱤᱧ ᱠᱟᱜ ᱢᱮᱭᱟ 5 ᱫᱤᱱ ᱜᱟᱱ ᱠᱚᱱᱴᱤᱱᱤᱭᱩ, ᱩᱭᱦᱟᱹᱨ ᱢᱮ᱾ ᱦᱮᱸ? ᱦᱚᱞᱟ ᱛᱚᱵᱮ ᱵᱟᱢ ᱠᱤᱨᱤᱧ ᱟᱹᱫᱤᱧᱟ? ᱦᱚᱞᱟ ᱵᱟᱹᱧ ᱠᱤᱨᱤᱧᱟᱫ ᱢᱮ, ᱢᱤᱫ ᱫᱤᱱ ᱦᱤᱞᱳᱜ ᱦᱟᱴ ᱠᱷᱚᱡ 10 ᱴᱟᱠᱟ ᱨᱮᱱᱟᱜ ᱜᱩᱞᱜᱩᱞᱟᱹ ᱞᱟᱹᱰᱩᱧ ᱟᱹᱜᱩ ᱠᱟᱜ ᱢᱮ, ᱚᱱᱟ ᱪᱮᱫ ᱮᱢ ᱦᱤᱲᱤᱧ ᱠᱮᱫ? ᱦᱮᱸ? ᱚᱱᱟ ᱢᱟᱧ ᱡᱚᱢ ᱪᱟᱵᱟ ᱠᱮᱜᱼᱟ, ᱦᱤᱲᱤᱧ ᱠᱮᱜᱼᱟᱹᱧ᱾ ᱢᱤᱫᱴᱟᱝ ᱢᱟᱞᱟᱧ ᱟᱹᱜᱩ ᱞᱮᱜᱼᱟ, ᱢᱤᱫᱴᱟᱝ ᱢᱟᱞᱟᱧ ᱟᱹᱜᱩ ᱞᱮᱜᱼᱟ, ᱚᱱᱟ ᱦᱚᱸ ᱵᱟᱢ ᱠᱩᱥᱤᱭᱟᱜ ᱛᱮ ᱚᱱᱟᱧ ᱤᱫᱤ ᱨᱩᱣᱟᱹᱲ ᱠᱮᱜᱼᱟ 15 ᱴᱟᱠᱟ ᱛᱮ᱾ ᱪᱮᱫ ᱞᱮᱠᱟᱢ ᱢᱚᱱᱮ ᱠᱟᱹᱫᱤᱧᱟ? ᱤᱧ ᱪᱮᱫ ᱵᱟᱹᱧ ᱮᱢᱟᱢ ᱠᱟᱱᱟ? ᱤᱧ ᱦᱚᱧ ᱮᱢᱟᱢ ᱠᱟᱱᱟ, ᱤᱧ ᱦᱚᱧ ᱠᱩᱥᱤᱭᱟᱢ ᱠᱟᱱᱟ, ᱤᱧ ᱦᱚᱧ ᱫᱩᱞᱟᱹᱲ ᱠᱟᱱᱟ᱾ ᱠᱟᱛᱷᱟ ᱫᱚ ᱦᱩᱭᱩᱜ ᱠᱟᱱᱟ ᱱᱤᱱᱟᱹᱜ, ᱤᱧ ᱫᱩᱧ ᱨᱮᱸᱜᱮᱡ ᱜᱮᱭᱟ, ᱤᱧ ᱫᱩᱧ ᱠᱟᱹᱢᱤ ᱵᱟᱲᱟᱭᱟ᱾ ᱚᱱᱟ ᱢᱮᱱᱛᱮ ᱪᱮᱫ ᱨᱮᱸᱜᱮᱡ ᱦᱚᱲᱟᱜ ᱫᱚ ᱫᱩᱞᱟᱹᱲ ᱫᱚ ᱵᱟᱝ ᱠᱟᱱᱟ? ᱫᱩᱞᱟᱹᱲ ᱫᱚ ᱩᱱᱤᱭᱟᱜ ᱫᱚ ᱵᱟᱠᱚ ᱢᱮᱛᱟᱜᱼᱟ? ᱦᱮᱸ? ᱪᱮᱫ ᱮᱢ ᱢᱚᱱᱮ ᱠᱮᱫᱟ? ᱵᱟᱝᱟ, ᱵᱟᱝᱟ, ᱪᱮᱫ ᱮᱢ ᱢᱚᱱᱮ ᱠᱮᱫᱟ? ᱟᱢ ᱫᱚ ᱪᱮᱫ ᱮᱢ ᱢᱚᱱᱮ ᱠᱮᱫᱟ? ᱪᱮᱫ ᱮᱢ ᱢᱚᱱᱮ ᱠᱮᱫᱟ? ᱚᱠᱟ ᱞᱮᱠᱟᱢ ᱢᱚᱱᱮ ᱠᱮᱫᱟ? ᱚᱠᱟ ᱞᱮᱠᱟᱢ ᱢᱚᱱᱮ ᱠᱮᱫᱟ? ᱚᱠᱟ ᱞᱮᱠᱟᱢ ᱢᱚᱱᱮ ᱠᱮᱫᱟ? ᱦᱮᱸ? ᱫᱟᱞ, ᱫᱟᱞ, ᱵᱟᱝᱟ, ᱵᱟᱝᱟ, ᱪᱮᱫ ᱮᱢ ᱢᱚᱱᱮ ᱠᱮᱫᱤᱧᱟ ᱟᱢ ᱫᱚ? ᱦᱮᱸ? ᱪᱮᱫ ᱞᱮᱠᱟᱢ ᱢᱚᱱᱮ ᱠᱮᱫᱤᱧᱟ? ᱪᱮᱫ ᱞᱮᱠᱟᱢ ᱢᱚᱱᱮ ᱠᱮᱫᱤᱧᱟ? ᱟᱢ ᱤᱧ ᱫᱚ ᱪᱤᱞᱤᱢ ᱢᱚᱱᱮ ᱠᱮᱫᱤᱧᱟ? ᱪᱤᱞᱤᱢ ᱢᱚᱱᱮ ᱠᱮᱫᱤᱧᱟ? ᱱᱚᱣᱟ ᱛᱮᱜᱮ ᱟᱢ ᱫᱚᱞᱟᱝ ᱠᱩᱴᱟᱹᱢ ᱜᱚᱡ ᱢᱮᱭᱟ᱾ ᱵᱟᱯ ᱨᱮ᱾ ᱭᱟ, ᱨᱮᱸᱜᱮᱡ ᱦᱚᱲᱟᱜ ᱫᱩᱞᱟᱹᱲ ᱫᱚ ᱪᱮᱫ ᱠᱟᱱᱟ? ᱦᱮᱸ? ᱠᱤᱥᱟᱹᱬ ᱦᱚᱲᱟᱜ ᱫᱩᱞᱟᱹᱲ ᱜᱮ ᱫᱩᱞᱟᱹᱲ, ᱟᱨ ᱨᱮᱸᱜᱮᱡ ᱦᱚᱲᱟᱜ ᱫᱩᱞᱟᱹᱲ ᱫᱚ ᱛᱷᱟᱨᱰ ᱠᱞᱟᱥ ᱫᱩᱞᱟᱹᱲ᱾